ᱢᱟᱲᱟᱝ ᱨᱮ ᱤᱥᱥᱚᱨ ᱵᱟᱵᱟᱧ ᱥᱟᱨᱦᱟᱣ ᱮᱫᱮ ᱠᱟᱱᱟ, ᱚᱠᱚᱭ ᱫᱚ ᱟᱵᱚ ᱡᱚᱛᱚ ᱦᱚᱲ ᱢᱚᱡᱽ ᱱᱟᱯᱟᱭᱮ ᱫᱚᱦᱚ ᱟᱠᱟᱫ ᱵᱚᱱ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮ ᱠᱟᱱᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱤᱭᱩᱴᱩᱵᱽ ᱪᱮᱱᱮᱞ ᱨᱮ ᱢᱚᱱ ᱚᱱᱛᱚᱨ ᱠᱷᱚᱱ ᱡᱚᱛᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱚᱵᱮ ᱛᱮᱦᱮᱧᱟᱜ ᱵᱷᱤᱰᱤᱭᱳ ᱨᱮᱵᱚᱱ ᱧᱮᱞᱟ ᱤᱥᱥᱚᱨ ᱵᱟᱵᱟ ᱫᱚ ᱟᱵᱚ ᱪᱮᱫ ᱞᱮᱠᱟᱭ ᱫᱩᱞᱟᱹᱲᱮᱫ ᱵᱚᱱᱟ ᱟᱨ ᱥᱚᱭᱛᱟᱱ ᱪᱮᱫ ᱞᱮᱠᱟ ᱵᱚᱱ ᱛᱤᱸᱜᱩ ᱫᱟᱨᱟᱢᱮᱭᱟ ᱟᱨ ᱡᱤᱭᱚᱱ ᱨᱮ ᱪᱮᱫ ᱞᱮᱠᱟ ᱥᱩᱞᱩᱠ ᱵᱚᱱ ᱧᱟᱢᱟ᱾ ᱛᱮᱦᱮᱧ ᱫᱷᱟᱹᱨᱛᱤ ᱛᱟᱲᱟᱢ ᱨᱮ ᱡᱟᱦᱟᱸ ᱞᱮᱠᱟᱱ ᱢᱩᱥᱠᱤᱞ ᱦᱟᱞᱚᱛ ᱨᱮᱜᱮ ᱟᱵᱚ ᱢᱮᱱᱟᱜ ᱵᱚᱱ, ᱚᱱᱟ ᱠᱷᱚᱱ ᱥᱩᱞᱩᱠ ᱪᱮᱫ ᱞᱮᱠᱟ ᱵᱚᱱ ᱧᱟᱢᱟ, ᱥᱚᱭᱛᱟᱱ ᱪᱮᱫ ᱞᱮᱠᱟ ᱵᱚᱱ ᱵᱷᱟᱜᱟᱣᱮᱭᱟ, ᱚᱱᱟ ᱟᱹᱰᱤ ᱢᱚᱡᱽ ᱛᱤᱧ ᱞᱟᱹᱭ ᱵᱚᱱᱟ᱾ ᱟᱨ ᱛᱮᱦᱮᱧ ᱱᱚᱣᱟ ᱵᱷᱤᱰᱤᱭᱳ ᱨᱮ, ᱱᱚᱣᱟ ᱪᱮᱱᱮᱞ ᱨᱮ ᱡᱩᱫᱤ ᱯᱮ ᱱᱟᱣᱟ ᱜᱮ ᱠᱷᱟᱡ, ᱯᱟᱹᱦᱤᱞ ᱫᱚᱢ ᱯᱮ ᱧᱮᱞ ᱮᱫᱟ, ᱛᱚᱵᱮ ᱢᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱯᱮ, ᱡᱮᱢᱚᱱ ᱱᱚᱝᱠᱟᱱᱟᱜ ᱱᱳᱴᱤᱯᱷᱤᱠᱮᱥᱚᱱ ᱨᱳᱡᱽ ᱦᱤᱞᱳᱜ ᱯᱮ ᱧᱟᱢ᱾ ᱱᱚᱣᱟ ᱪᱮᱱᱮᱞ ᱨᱮ ᱨᱳᱡᱽ ᱦᱤᱞᱳᱜ ᱢᱤᱫᱴᱮᱱ ᱱᱟᱣᱟ ᱵᱷᱤᱰᱤᱭᱳ ᱟᱯᱞᱳᱰ ᱦᱩᱭᱩᱜ ᱠᱟᱱᱟ, ᱟᱯᱮ ᱡᱚᱛᱚ ᱠᱚ ᱞᱟᱹᱜᱤᱫ ᱠᱟᱱᱟ ᱱᱚᱣᱟ ᱫᱚ᱾ ᱡᱮᱢᱚᱱ ᱱᱚᱣᱟ ᱟᱵᱚ ᱠᱷᱨᱤᱥᱴᱟᱱ ᱡᱤᱭᱚᱱ, ᱢᱟᱹᱥᱤᱦᱤ ᱡᱤᱭᱚᱱ ᱞᱟᱦᱟ ᱥᱮᱫ ᱵᱚᱱ ᱞᱟᱦᱟᱜ ᱟᱨ ᱡᱤᱭᱚᱱ ᱨᱮ ᱯᱨᱚᱵᱷᱩ ᱡᱤᱥᱩ ᱢᱟᱹᱥᱤ ᱨᱮ ᱡᱮᱢᱚᱱ ᱥᱟᱵ ᱩᱨᱤᱡ ᱟᱠᱟᱱ ᱵᱚᱱ ᱛᱟᱦᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱮᱠᱮᱱ ᱱᱚᱣᱟ ᱪᱮᱱᱮᱞ ᱫᱚ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱠᱟᱱᱟ᱾ ᱪᱮᱫᱟᱜ ᱛᱮ ᱱᱚᱣᱟ ᱥᱚᱢᱚᱭ ᱱᱤᱛᱚᱜ ᱱᱚᱝᱠᱟᱱᱟᱜ ᱦᱮᱡ ᱠᱟᱱᱟ, ᱯᱨᱚᱵᱷᱩ ᱡᱤᱥᱩ ᱢᱟᱹᱥᱤᱣᱟᱜ ᱦᱤᱡᱩᱜ ᱥᱚᱢᱚᱭ ᱫᱚ ᱟᱹᱰᱤ ᱜᱮ ᱦᱮᱡ ᱥᱩᱨ ᱠᱟᱱᱟ ᱟᱨ ᱟᱵᱚ ᱫᱚ ᱥᱟᱯᱲᱟᱣ ᱥᱟᱹᱯᱲᱤ ᱨᱮ ᱢᱮᱱᱟᱜ ᱵᱚᱱᱟ᱾ ᱪᱮᱫ ᱞᱮᱠᱟᱢ ᱥᱟᱯᱲᱟᱜᱼᱟ, ᱛᱮᱦᱮᱧ ᱱᱚᱣᱟ ᱠᱟᱛᱷᱟ ᱥᱮᱫ ᱞᱮᱠᱟᱛᱮ ᱯᱩᱥᱴᱟᱹᱣ ᱤᱧ ᱞᱟᱹᱭ ᱵᱚᱱᱟ᱾ ᱢᱟ ᱛᱚᱵᱮ ᱫᱮᱞᱟ ᱵᱷᱤᱰᱤᱭᱳ ᱞᱟᱦᱟ ᱥᱮᱫ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟᱛᱮ ᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱚᱱᱟ ᱫᱚᱵᱚᱱ ᱧᱟᱢᱟ ᱡᱟᱠᱚᱵᱟᱜ ᱪᱤᱴᱷᱤ, ᱯᱟᱲᱦᱟᱣ ᱛᱮᱫ ᱫᱚ 7 ᱟᱨ 8 ᱠᱟᱹᱞᱤ᱾ ᱱᱚᱝᱠᱟ ᱞᱮᱠᱟ ᱚᱞ ᱟᱠᱟᱱᱟ, ᱚᱱᱟᱛᱮ ᱤᱥᱥᱚᱨ ᱴᱷᱮᱱ ᱜᱚᱵᱚᱞᱚᱜ ᱯᱮ, ᱢᱮᱱᱠᱷᱟᱱ ᱥᱚᱭᱛᱟᱱ ᱫᱚ ᱛᱤᱸᱜᱩ ᱫᱟᱨᱟᱢᱮ ᱯᱮ, ᱠᱷᱟᱱ ᱟᱯᱮ ᱴᱷᱮᱱ ᱠᱷᱚᱱᱮ ᱫᱟᱹᱲᱟ᱾ ᱤᱥᱥᱚᱨ ᱴᱷᱮᱱ ᱥᱩᱨᱩᱜ ᱯᱮ, ᱟᱨ ᱩᱱᱤ ᱫᱚ ᱟᱯᱮ ᱴᱷᱮᱱᱮ ᱥᱩᱨᱩᱜᱼᱟ᱾ ᱛᱤ ᱥᱟᱯᱷᱟᱭ ᱛᱟᱯᱮ, ᱮ ᱠᱟᱹᱠᱟᱹᱭ ᱠᱚ, ᱟᱨ ᱚᱱᱛᱚᱨ ᱱᱟᱯᱟᱭ ᱛᱟᱯᱮ, ᱮ ᱵᱟᱨ ᱢᱚᱱᱟᱱ ᱠᱚ᱾ ᱤᱥᱥᱚᱨᱮ ᱥᱟᱨᱦᱟᱣ ᱠᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱧᱮᱞ ᱮᱫᱟ, ᱤᱥᱥᱚᱨ ᱴᱷᱮᱡ ᱜᱚᱵᱚᱞᱚᱜ ᱢᱮ, ᱤᱥᱥᱚᱨᱟᱜ ᱠᱟᱛᱷᱟ ᱨᱮ ᱜᱚᱵᱚᱞᱚᱜ ᱢᱮ, ᱟᱨ ᱥᱚᱭᱛᱟᱱ ᱛᱤᱸᱜᱩ ᱫᱟᱨᱟᱢᱮᱢ, ᱛᱚᱵᱮ ᱟᱢ ᱴᱷᱮᱡ ᱠᱷᱚᱡ ᱫᱟᱹᱲᱟ᱾ ᱟᱨ ᱠᱟᱹᱠᱟᱹᱭ ᱠᱚ ᱛᱤ ᱥᱟᱯᱷᱟᱭ ᱛᱟᱯᱮ᱾ ᱛᱚᱵᱮ ᱱᱚᱣᱟ ᱫᱚ ᱪᱮᱫ ᱟᱵᱚᱣᱟᱜ ᱡᱤᱭᱚᱱ ᱛᱩᱞᱩᱡ ᱛᱚᱨᱡᱚᱢᱟ ᱢᱮᱱᱟᱜᱼᱟ? ᱪᱮᱫ ᱢᱚᱛᱞᱚᱵ ᱢᱮᱱᱟᱜᱼᱟ? ᱪᱮᱫ ᱞᱮᱠᱟ ᱛᱮᱦᱮᱧ ᱥᱚᱭᱛᱟᱱ ᱟᱢᱮᱢ ᱛᱤᱸᱜᱩ ᱫᱟᱨᱟᱢᱮᱭᱟ, ᱡᱮ ᱠᱤ ᱟᱢ ᱴᱷᱮᱡ ᱠᱷᱚᱡ ᱮ ᱫᱟᱹᱲ, ᱟᱢᱟᱜ ᱡᱤᱭᱚᱱ ᱠᱷᱚᱡ ᱮ ᱫᱟᱹᱲ? ᱤᱥᱥᱚᱨ ᱥᱮᱫ ᱛᱮᱦᱮᱧ ᱛᱤᱱᱟᱹᱜ ᱵᱚᱱ ᱥᱩᱨᱩᱜᱼᱟ? ᱟᱢᱟᱜ ᱡᱤᱭᱚᱱ ᱨᱮ ᱛᱮᱦᱮᱧ ᱛᱤᱱᱟᱹᱜ ᱮᱢ ᱠᱚᱭ ᱡᱚᱝᱟ? ᱛᱤᱱᱟᱹᱜ ᱨᱳᱡᱽ ᱦᱤᱞᱳᱜ, ᱫᱤᱱᱟᱹᱢ ᱫᱤᱱ ᱤᱥᱥᱚᱨᱟᱜ ᱠᱟᱛᱷᱟᱢ ᱯᱟᱲᱦᱟᱣᱟ, ᱢᱚᱱ ᱚᱱᱛᱚᱨ ᱨᱮᱢ ᱫᱚᱦᱚᱭᱟ? ᱛᱚᱵᱮ ᱤᱥᱥᱚᱨ ᱫᱚ ᱟᱢᱟᱜ ᱢᱚᱱ ᱚᱱᱛᱚᱨ ᱨᱮᱭ ᱛᱟᱦᱮᱱᱟ, ᱟᱵᱚ ᱠᱚᱣᱟᱜ ᱢᱚᱱ ᱚᱱᱛᱚᱨ ᱨᱮᱭ ᱛᱟᱦᱮᱱᱟ᱾ ᱟᱨ ᱨᱳᱡᱽ ᱦᱤᱞᱳᱜ ᱤᱥᱥᱚᱨᱟᱜ ᱠᱟᱛᱷᱟᱢ ᱪᱮᱫᱟ, ᱜᱤᱨᱡᱟᱹ ᱫᱮᱣᱟ ᱥᱮᱣᱟ ᱨᱮᱢ ᱪᱟᱞᱟᱜᱼᱟ, ᱤᱥᱥᱚᱨᱟᱜ ᱵᱷᱟᱹᱜᱤ ᱥᱚᱢᱵᱟᱫ ᱮᱢ ᱞᱟᱹᱭ ᱦᱟᱹᱴᱤᱧᱟ᱾ ᱮᱠᱮᱱ ᱯᱟᱥᱴᱚᱨ ᱦᱩᱭ ᱠᱟᱛᱮ ᱜᱮ, ᱮᱠᱮᱱ ᱯᱨᱚᱪᱟᱨᱚᱠ ᱦᱩᱭ ᱠᱟᱛᱮ ᱜᱮ ᱤᱥᱥᱚᱨᱟᱜ ᱠᱟᱛᱷᱟ ᱞᱟᱹᱭ ᱦᱩᱭᱩᱜᱼᱟ, ᱱᱚᱝᱠᱟᱱᱟᱜ ᱫᱚ ᱵᱟᱝ ᱠᱟᱱᱟ᱾ ᱤᱥᱥᱚᱨᱟᱜ ᱠᱟᱛᱷᱟ ᱟᱢ ᱱᱚᱝᱠᱟ ᱛᱮᱦᱚᱸᱢ ᱞᱟᱹᱭ ᱫᱟᱲᱮᱭᱟᱜᱼᱟ᱾ ᱤᱥᱥᱚᱨ ᱨᱮᱱ ᱪᱮᱞᱟ ᱠᱟᱱᱟᱢ᱾ ᱯᱨᱚᱵᱷᱩ ᱡᱤᱥᱩ ᱢᱟᱹᱥᱤ ᱢᱮᱱᱫᱟ, "ᱫᱩ ᱪᱟᱞᱟᱜ ᱯᱮ ᱟᱨ ᱜᱚᱴᱟ ᱫᱷᱟᱹᱨᱛᱤ ᱨᱮᱱ ᱞᱟᱹᱭ ᱠᱚᱯᱮ, ᱤᱧᱟᱹᱜ ᱠᱟᱛᱷᱟ ᱫᱚ ᱢᱤᱢᱤᱫ ᱠᱚᱣᱟᱜ ᱞᱩᱛᱩᱨ ᱦᱟᱹᱵᱤᱡ ᱡᱮᱢᱚᱱ ᱪᱟᱞᱟᱜ, ᱟᱨ ᱪᱮᱞᱟ ᱠᱚᱯᱮ ᱡᱮᱢᱚᱱ ᱥᱟᱹᱨᱤᱭᱟᱜ ᱛᱮᱫ ᱠᱚ ᱵᱟᱰᱟᱭ᱾" ᱛᱚᱵᱮ ᱨᱳᱡᱽ ᱦᱤᱞᱳᱜ ᱤᱥᱥᱚᱨᱟᱜ ᱠᱟᱛᱷᱟ ᱟᱢᱟᱜ ᱢᱚᱱ ᱚᱱᱛᱚᱨ ᱨᱮ ᱛᱟᱦᱮᱱ ᱠᱷᱟᱱ, ᱟᱢ ᱫᱚ ᱢᱮᱛᱟᱜ ᱢᱮ ᱤᱥᱥᱚᱨ ᱥᱮᱫ ᱮᱢ ᱥᱩᱨᱩᱜ ᱠᱟᱱᱟ, ᱤᱥᱥᱚᱨ ᱨᱮᱢ ᱡᱟᱢᱟᱲᱚᱜ ᱠᱟᱱᱟ, ᱯᱨᱚᱵᱷᱩ ᱡᱤᱥᱩ ᱢᱟᱹᱥᱤ ᱨᱮᱢ ᱡᱟᱢᱟᱲᱚᱜ ᱠᱟᱱᱟ᱾ ᱟᱨ ᱟᱢ ᱨᱮ ᱤᱥᱥᱚᱨᱟᱜ ᱠᱟᱛᱷᱟ ᱠᱚ ᱛᱟᱦᱮᱱ ᱠᱷᱟᱡ, ᱟᱢ ᱨᱮ ᱠᱚᱭ ᱡᱚᱝ ᱛᱟᱦᱮᱱ ᱠᱷᱟᱡ, ᱟᱯᱮᱭᱟᱜ ᱜᱷᱟᱨᱚᱸᱡᱽ ᱨᱮ ᱠᱚᱭ ᱡᱚᱝ ᱛᱟᱦᱮᱱ ᱠᱷᱟᱡ, ᱜᱤᱫᱽᱨᱟᱹ ᱡᱩᱨᱤᱯᱟᱹᱨᱤ ᱟᱨ ᱜᱷᱟᱨᱚᱸᱡᱽ ᱨᱮ ᱠᱚᱭ ᱡᱚᱝ ᱛᱟᱦᱮᱱ ᱠᱷᱟᱡ, ᱡᱚᱛᱚ ᱦᱚᱲᱟᱜ ᱢᱚᱱ ᱚᱱᱛᱚᱨ ᱨᱮ ᱯᱨᱚᱵᱷᱩ ᱡᱤᱥᱩ ᱢᱟᱹᱥᱤ ᱛᱟᱦᱮᱱ ᱠᱷᱟᱡ, ᱥᱚᱭᱛᱟᱱ ᱫᱚ ᱟᱡ ᱛᱮᱜᱮ ᱟᱹᱛ ᱟᱨ ᱚᱠᱛᱮ ᱚᱸᱰᱮ ᱵᱟᱭ ᱧᱟᱢᱟ, ᱟᱨᱮ ᱫᱟᱹᱲ ᱜᱮᱭᱟ, ᱚᱸᱰᱮ ᱠᱷᱚᱡ ᱮ ᱫᱟᱹᱲᱟ᱾ ᱛᱚᱵᱮ ᱚᱱᱠᱟ ᱞᱮᱠᱟᱛᱮ ᱩᱱᱤ ᱫᱚᱵᱚᱱ ᱛᱤᱸᱜᱩ ᱫᱟᱱᱟᱝ ᱫᱮ ᱠᱟᱱᱟ, ᱛᱤᱸᱜᱩ ᱮᱥᱮᱫ ᱫᱮ ᱠᱟᱱᱟ᱾ ᱡᱟᱦᱟᱸᱭ ᱦᱚᱲᱮᱢ, ᱡᱟᱦᱟᱱᱟᱜ ᱯᱨᱳᱜᱨᱟᱢ ᱦᱩᱭᱩᱜ ᱠᱟᱱᱟ ᱟᱨᱮᱢ ᱛᱤᱸᱜᱩ ᱫᱟᱱᱟᱝ ᱞᱟᱭ ᱠᱷᱟᱡ, ᱩᱱᱤ ᱦᱚᱲᱮ ᱟᱥᱠᱮᱛᱚᱜᱼᱟ, ᱵᱟᱭ ᱧᱮᱞ ᱧᱟᱢᱟ ᱦᱟᱱᱟ ᱱᱟᱠᱷᱟ ᱨᱮᱭᱟᱜ᱾ ᱟᱨᱮ ᱟᱥᱠᱮᱛᱚᱜᱼᱟ, ᱢᱮᱛᱟᱢᱮ, "ᱢᱮᱱ ᱚᱪᱚᱜ ᱢᱮ", ᱵᱟᱢ ᱚᱪᱚᱜ ᱞᱮᱱ ᱨᱮᱦᱚᱸ, "ᱵᱟᱝ, ᱱᱚᱰᱮ ᱜᱮ ᱢᱚᱡᱽ ᱤᱧ ᱟᱹᱭᱠᱟᱹᱣ ᱮᱫᱟ ᱤᱧ ᱫᱚ᱾" ᱛᱚᱵᱮ ᱩᱱᱤ ᱦᱚᱲᱮ ᱪᱟᱞᱟᱜᱼᱟ ᱚᱸᱰᱮ ᱠᱷᱚᱡ, ᱪᱮᱫᱟᱜ ᱛᱮ ᱵᱟᱭ ᱧᱮᱞ ᱧᱟᱢ ᱮᱫᱟ᱾ ᱚᱸᱰᱮ ᱚᱠᱟ ᱪᱮᱫ ᱯᱨᱳᱜᱨᱟᱢ ᱦᱩᱭᱩᱜ ᱠᱟᱱᱟ, ᱚᱱᱟ ᱫᱚ ᱵᱟᱭ ᱧᱮᱞ ᱧᱟᱢ ᱫᱟᱲᱮᱭᱟᱜ ᱠᱟᱱᱟ᱾ ᱚᱱᱠᱟ ᱜᱮ ᱥᱚᱭᱛᱟᱱ ᱟᱢᱟᱜ ᱡᱤᱭᱚᱱ ᱨᱮ ᱠᱚᱭ ᱡᱚᱝ ᱛᱟᱦᱮᱱ ᱠᱷᱟᱡ, ᱟᱢᱟᱜ ᱡᱤᱭᱚᱱ ᱨᱮ ᱩᱯᱟᱹᱥ ᱠᱚᱭ ᱡᱚᱝ ᱛᱟᱦᱮᱱ ᱠᱷᱟᱡ, ᱜᱤᱫᱟᱹᱨ ᱯᱤᱫᱟᱹᱨ ᱱᱤᱭᱮ ᱡᱩᱨᱤᱯᱟᱹᱨᱤ ᱢᱤᱞᱟᱹᱣ ᱠᱟᱛᱮ ᱫᱮᱣᱟ ᱥᱮᱣᱟᱭ ᱯᱮ, ᱜᱤᱨᱡᱟᱹ ᱯᱮ ᱪᱟᱞᱟᱜᱼᱟ, ᱡᱟᱣᱜᱮ ᱤᱥᱥᱚᱨ ᱨᱮ ᱡᱟᱢᱟᱲ ᱠᱟᱛᱮ ᱯᱮ ᱠᱚᱭ ᱡᱚᱝᱟ, ᱚᱱᱟ ᱜᱷᱟᱨᱚᱸᱡᱽ ᱫᱚ ᱥᱩᱞᱩᱠ ᱜᱷᱟᱨᱚᱸᱡᱽ ᱦᱩᱭᱩᱜᱼᱟ, ᱤᱥᱥᱚᱨ ᱵᱟᱪᱷᱟᱣ ᱜᱷᱟᱨᱚᱸᱡᱽ ᱦᱩᱭᱩᱜᱼᱟ, ᱡᱤᱥᱩ ᱢᱟᱹᱥᱤ ᱰᱮᱨᱟᱣ ᱟᱠᱟᱱ ᱜᱷᱟᱨᱚᱸᱡᱽ ᱦᱩᱭᱩᱜᱼᱟ᱾ ᱟᱨ ᱥᱚᱭᱛᱟᱱ ᱫᱚ ᱚᱸᱰᱮ ᱠᱷᱚᱡ ᱮ ᱫᱟᱹᱲ ᱜᱮᱭᱟ᱾ ᱟᱨ ᱚᱸᱰᱮ ᱵᱟᱭ ᱯᱟᱨᱤᱥᱟᱱ ᱢᱮᱭᱟ᱾ ᱱᱚᱝᱠᱟ ᱞᱮᱠᱟᱛᱮ ᱥᱚᱭᱛᱟᱱ ᱫᱚᱢ ᱛᱤᱸᱜᱩ ᱫᱟᱨᱟᱢ ᱫᱮ ᱠᱟᱱᱟ, ᱛᱤᱸᱜᱩ ᱫᱟᱱᱟᱝ ᱫᱮ ᱠᱟᱱᱟ, ᱟᱨ ᱚᱸᱰᱮ ᱠᱷᱚᱱ ᱚᱪᱚᱜᱚᱜᱼᱟ, ᱟᱨ ᱟᱢᱟᱜ ᱡᱤᱭᱚᱱ ᱨᱮ ᱯᱟᱨᱤᱥᱟᱱᱤ ᱠᱚᱫᱚ ᱚᱪᱚᱜᱚᱜᱼᱟ᱾ ᱢᱮᱱᱫᱟᱭ, ᱛᱤ ᱥᱟᱯᱷᱟᱭ ᱛᱟᱯᱮ᱾ ᱛᱮᱦᱮᱧ ᱤᱥᱟᱹᱭ ᱵᱚᱭᱦᱟ ᱢᱤᱥᱨᱟ ᱠᱚᱦᱚᱸ ᱟᱭᱢᱟ ᱱᱚᱝᱠᱟ ᱢᱮᱱᱟᱜ ᱵᱚᱱᱟ, ᱟᱹᱰᱤ ᱰᱷᱮᱨ ᱟᱭᱢᱟ ᱢᱮᱱᱟᱜ ᱠᱚᱣᱟ, ᱡᱮ ᱠᱤᱱ ᱤᱥᱟᱹᱭ ᱦᱚᱲ ᱦᱩᱭ ᱠᱟᱛᱮ ᱦᱚᱸ, ᱤᱥᱟᱹᱭ ᱡᱩᱣᱟᱹᱱ ᱠᱚᱲᱟ ᱠᱩᱲᱤ ᱠᱚ, ᱛᱮᱦᱮᱧ ᱟᱭᱢᱟ ᱠᱚᱫᱚ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, ᱵᱷᱟᱜᱤ ᱵᱷᱟᱜᱤ ᱰᱤᱜᱽᱨᱤ ᱠᱚᱞᱮᱡᱽ ᱨᱮᱠᱚ ᱯᱟᱲᱦᱟᱜ ᱠᱟᱱᱟ, ᱵᱷᱟᱜᱤ ᱵᱷᱟᱜᱤ ᱤᱱᱥᱴᱤᱴᱤᱭᱩᱴ ᱨᱮᱠᱚ ᱯᱟᱲᱦᱟᱜ ᱠᱟᱱᱟ, ᱟᱨ ᱵᱷᱟᱜᱤ ᱵᱷᱟᱜᱤ ᱫᱚ ᱥᱟᱦᱮᱵ ᱠᱚ ᱦᱩᱭ ᱠᱟᱱᱟ, ᱟᱭᱢᱟ ᱩᱛᱟᱹᱨ ᱫᱚ ᱥᱟᱦᱮᱵ ᱠᱚ ᱦᱩᱭ ᱠᱟᱱᱟ, ᱟᱨ ᱱᱚᱣᱟ ᱫᱷᱟᱹᱨᱛᱤ ᱨᱮᱭᱟᱜ ᱵᱷᱟᱜᱤ ᱯᱚᱫ ᱨᱮ ᱢᱮᱱᱟᱜ ᱠᱚᱣᱟ᱾ ᱢᱮᱱᱠᱷᱟᱱ ᱛᱮᱦᱮᱧ ᱩᱱᱠᱩ ᱠᱟᱹᱠᱟᱹᱭ ᱨᱮᱭᱟᱜ ᱦᱚᱨ ᱨᱮ ᱢᱮᱱᱟᱜ ᱠᱚᱣᱟ᱾ ᱯᱨᱚᱵᱷᱩ ᱡᱤᱥᱩ ᱢᱟᱹᱥᱤᱣᱟᱜ ᱵᱟᱭᱵᱮᱞ ᱨᱮᱭᱟᱜ ᱢᱤᱫᱴᱮᱡ ᱠᱟᱛᱷᱟ ᱦᱚᱸ ᱵᱟᱠᱚ ᱵᱟᱲᱟᱭᱟ᱾ ᱟᱨ ᱩᱱᱠᱩ ᱠᱟᱹᱭ ᱥᱮᱫ ᱠᱚ ᱫᱟᱹᱲ ᱞᱟᱦᱟᱜ ᱠᱟᱱᱟ᱾ ᱟᱨ ᱩᱱᱠᱩ ᱠᱚᱣᱟᱜ ᱢᱚᱱ ᱚᱱᱛᱚᱨ ᱨᱮ ᱯᱨᱚᱵᱷᱩ ᱡᱤᱥᱩ ᱢᱟᱹᱥᱤ ᱦᱚᱸ ᱛᱷᱚᱲᱟ ᱦᱚᱸ ᱴᱷᱟᱹᱭ ᱵᱟᱠᱚ ᱟᱲᱟᱜ ᱠᱟᱣᱫᱮᱭᱟ᱾ ᱩᱱᱠᱩᱣᱟᱜ ᱡᱤᱭᱚᱱ ᱨᱮ ᱵᱚᱫᱚᱞ ᱵᱟᱹᱱᱩᱜᱼᱟ᱾ ᱟᱫᱚ ᱞᱟᱹᱞᱟᱹᱭ ᱥᱟᱱᱟᱭᱮᱫᱤᱧ ᱠᱟᱱᱟ, ᱱᱚᱣᱟ ᱯᱟᱴ ᱦᱚᱛᱮᱛᱮ ᱩᱱᱠᱩ ᱞᱟᱹᱜᱤᱫ ᱞᱟᱹᱭᱟᱹᱜᱚᱜ ᱠᱟᱱᱟ, ᱯᱨᱚᱵᱷᱩ ᱡᱤᱥᱩ ᱢᱟᱹᱥᱤ ᱴᱷᱮᱱ ᱥᱩᱨᱩᱜ ᱢᱮ᱾ ᱛᱮᱦᱮᱧ ᱥᱚᱥᱛᱚᱨ ᱯᱟᱴ ᱱᱚᱣᱟ ᱪᱮᱫ ᱞᱮᱠᱟᱭ ᱢᱮᱱᱫᱟ? ᱟᱢ ᱛᱤᱸᱜᱩ ᱫᱟᱱᱟᱝ ᱮᱢ ᱥᱚᱭᱛᱟᱱ, ᱟᱢᱟᱜ ᱡᱤᱭᱚᱱ ᱠᱷᱚᱱ ᱮ ᱫᱟᱹᱲᱟ᱾ ᱟᱨ ᱡᱩᱣᱟᱹᱱ ᱠᱚᱲᱟ ᱠᱩᱲᱤ ᱠᱚ ᱛᱮᱦᱮᱧ ᱵᱷᱟᱜᱮ ᱰᱤᱥᱠᱳ ᱰᱟᱱᱥ, ᱢᱳᱵᱟᱭᱤᱞ ᱨᱮᱦᱚᱸ ᱛᱮᱦᱮᱧ ᱯᱨᱟᱭ ᱦᱚᱲ ᱴᱷᱮᱱ, ᱡᱚᱛᱚ ᱦᱚᱲ ᱴᱷᱮᱱ ᱢᱳᱵᱟᱭᱤᱞ ᱵᱚᱱ ᱧᱮᱞ ᱮᱫᱟ, ᱢᱮᱱᱟᱜᱼᱟ, ᱫᱟᱢ ᱫᱟᱢ ᱢᱳᱵᱟᱭᱤᱞ ᱢᱮᱱᱟᱜᱼᱟ, ᱟᱹᱰᱤ ᱢᱟᱦᱜᱟ ᱢᱳᱵᱟᱭᱤᱞ ᱢᱮᱱᱟᱜᱼᱟ᱾ ᱟᱨ ᱚᱱᱟ ᱨᱮᱫᱚ ᱟᱭᱢᱟ ᱦᱚᱲᱟᱜ ᱥᱟᱵᱥᱠᱨᱟᱭᱤᱵ ᱠᱟᱜ, ᱚᱠᱚᱭ ᱫᱚ ᱫᱷᱟᱹᱨᱛᱤ ᱨᱮᱭᱟᱜ ᱨᱤᱪ ᱨᱚᱝ ᱨᱮᱭᱟᱜ ᱥᱮᱨᱮᱧ ᱠᱚ ᱩᱫᱩᱜ ᱠᱟᱱ, ᱚᱱᱟᱭ ᱜᱟᱥᱟᱣᱟ, ᱚᱱᱟᱭ ᱧᱮᱞᱟ, ᱨᱳᱡᱽ ᱦᱤᱞᱳᱜ ᱚᱱᱟᱭ ᱧᱮᱞᱟ᱾ ᱟᱨ ᱫᱤᱢᱟᱜᱽ ᱨᱮᱫᱚ, ᱵᱚᱦᱚᱜ ᱨᱮᱫᱚ ᱮᱠᱮᱱ ᱤᱱᱟᱹ ᱜᱮ ᱛᱟᱦᱮᱱᱟ, ᱦᱟᱹᱱᱤᱭᱟᱜ ᱰᱟᱱᱥ ᱱᱚᱝᱠᱟ, ᱦᱟᱹᱱᱤᱭᱟᱜ ᱥᱮᱨᱮᱧ ᱱᱚᱝᱠᱟ, ᱯᱷᱟᱞᱱᱟ ᱫᱚ ᱱᱚᱝᱠᱟᱭᱮᱫᱟ, ᱯᱷᱟᱞᱱᱟ ᱫᱚ ᱱᱚᱝᱠᱟᱭ ᱠᱚᱢᱮᱰᱤᱭᱮᱫᱟ᱾ ᱢᱮᱱᱠᱷᱟᱱ ᱤᱥᱚᱨᱟᱜ ᱠᱟᱛᱷᱟ ᱪᱮᱫ ᱟᱢ ᱨᱮ ᱛᱮᱦᱮᱧ ᱢᱮᱱᱟᱜᱼᱟ? ᱤᱥᱚᱨᱟᱜ ᱠᱟᱛᱷᱟ ᱛᱮᱦᱮᱧ ᱢᱚᱱ ᱟᱹᱪᱩᱨ ᱛᱟᱢ᱾ ᱥᱚᱥᱛᱚᱨᱮ ᱢᱮᱱᱫᱟ, ᱡᱤᱥᱩ ᱢᱟᱹᱥᱤᱣᱟᱜ ᱦᱤᱡᱩᱜ ᱥᱚᱢᱚᱭ ᱫᱚ ᱱᱚᱣᱟ ᱠᱟᱱ ᱜᱮᱭᱟ, ᱟᱢᱟᱜ ᱢᱚᱱᱮ ᱟᱹᱪᱩᱨ ᱛᱟᱢ᱾ ᱟᱨ ᱩᱱᱤᱭᱟᱜ ᱠᱟᱛᱷᱟ ᱨᱮ ᱯᱟᱹᱛᱭᱟᱹᱜ ᱢᱮ᱾ ᱥᱚᱭᱛᱟᱱ ᱛᱤᱸᱜᱩ ᱫᱟᱨᱟᱢᱮᱢ ᱛᱮᱦᱮᱧ᱾ ᱟᱢᱟᱜ ᱯᱚᱫ ᱨᱮᱭᱟᱜ ᱜᱷᱚᱢᱚᱸᱰ ᱟᱞᱚᱢ ᱩᱫᱩᱜᱟ᱾ ᱟᱢ ᱴᱷᱤᱠ ᱜᱮᱭᱟ, ᱤᱥᱚᱨ ᱵᱟᱵᱟ ᱫᱟᱭᱟᱛᱮ ᱛᱮᱦᱮᱧ ᱵᱷᱟᱹᱜᱤ ᱯᱚᱫ ᱨᱮ ᱢᱮᱱᱟᱢᱟ᱾ ᱢᱤᱫᱴᱮᱡ ᱰᱚᱠᱴᱚᱨ ᱠᱟᱱᱟᱢ, ᱢᱤᱫᱴᱮᱡ ᱩᱠᱤᱞ ᱠᱟᱱᱟᱢ, ᱢᱤᱫᱴᱮᱡ ᱵᱷᱟᱹᱜᱤ ᱢᱟᱦᱟᱥᱚᱭ ᱠᱟᱱᱟᱢ, ᱢᱤᱫᱴᱮᱡ ᱢᱚᱡᱽ ᱪᱤᱪᱤᱫᱤᱡ ᱠᱟᱱᱟᱢ, ᱢᱤᱫᱴᱮᱡ ᱢᱚᱡᱽ ᱵᱤᱡᱽᱱᱮᱥᱢᱮᱱ ᱠᱟᱱᱟᱢ, ᱢᱤᱫᱴᱮᱡ ᱢᱚᱡᱽ ᱟᱛᱳ ᱚᱲᱟᱜ ᱨᱮᱱ ᱢᱚᱡᱽ ᱢᱟᱨᱟᱝ ᱦᱚᱲ ᱠᱟᱱᱟᱢ, ᱢᱟᱱ ᱥᱚᱢᱢᱟᱱᱮᱫ ᱢᱮᱭᱟ ᱠᱚ᱾ ᱤᱧᱟᱹᱜ ᱢᱚᱱ ᱨᱮ ᱟᱞᱚᱢ ᱢᱮᱱᱟ, ᱱᱚᱣᱟ ᱯᱨᱚᱪᱟᱨ ᱧᱮᱞ ᱠᱟᱛᱮ ᱫᱚ ᱪᱮᱫ ᱦᱩᱭᱩᱜᱼᱟ ᱤᱧᱟᱹᱜ ᱫᱚ? ᱤᱥᱥᱚᱨ ᱫᱚ ᱟᱢ ᱵᱚᱫᱚᱞ ᱢᱮᱭᱟ᱾ ᱟᱨ ᱢᱤᱫ ᱫᱤᱱ ᱵᱤᱪᱟᱹᱨ ᱨᱮᱭᱟᱜ ᱛᱤᱥ ᱦᱤᱡᱩᱜᱼᱟ, ᱮᱱᱦᱤᱞᱳᱜ ᱯᱨᱚᱵᱷᱩ ᱡᱤᱥᱩ ᱢᱟᱹᱥᱤ ᱴᱷᱮᱡ ᱪᱮᱫ ᱮᱢ ᱡᱚᱵᱟᱵᱟ, ᱱᱚᱣᱟ ᱵᱟᱰᱟᱭ ᱠᱟᱜ ᱢᱮ᱾ ᱛᱮᱦᱮᱧ ᱜᱮ ᱥᱟᱯᱲᱟᱜ ᱢᱮ, ᱟᱹᱛ ᱟᱨ ᱚᱠᱛᱮ ᱠᱟᱱᱟ ᱱᱚᱣᱟ᱾ ᱱᱚᱣᱟ ᱵᱷᱤᱰᱤᱭᱳ ᱯᱟᱥᱮᱡ ᱛᱮᱦᱮᱧ ᱞᱟᱹᱭᱚᱜ ᱠᱟᱱᱟ, ᱟᱨ 2 ᱵᱚᱪᱷᱚᱨ ᱵᱟᱫ ᱵᱟᱝ ᱛᱟᱦᱮᱱᱟ, 5 ᱵᱚᱪᱷᱚᱨ ᱵᱟᱫ ᱵᱟᱝ ᱛᱟᱦᱮᱱᱟ, ᱤᱭᱩᱴᱩᱵᱽ ᱯᱟᱥᱮᱡ ᱮ ᱰᱤᱞᱤᱴᱟ ᱱᱚᱣᱟ, ᱯᱟᱥᱮᱡ ᱚᱪᱚᱜᱟ, ᱢᱤᱫ ᱥᱚᱢᱚᱭ ᱱᱚᱝᱠᱟ ᱦᱤᱡᱩᱜᱼᱟ, ᱤᱥᱥᱚᱨ ᱵᱟᱵᱟᱣᱟᱜ ᱠᱟᱛᱷᱟ ᱵᱟᱝ ᱧᱟᱢᱚᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱫᱷᱟᱹᱨᱛᱤ ᱨᱮᱭᱟᱜ ᱡᱟᱦᱟᱸ ᱞᱮᱠᱟᱱ ᱯᱚᱫ ᱨᱮᱜᱮ ᱟᱢ ᱢᱮᱱᱟᱢ, ᱫᱷᱟᱹᱨᱛᱤ ᱨᱮᱭᱟᱜ ᱡᱟᱦᱟᱸ ᱞᱮᱠᱟᱱ ᱟᱹᱭᱫᱟᱹᱨᱤ ᱨᱮᱜᱮ ᱟᱢ ᱢᱮᱱᱟᱢ, ᱟᱢᱟᱜ ᱢᱚᱱᱮ ᱟᱹᱪᱩᱨ ᱛᱟᱢ᱾ ᱟᱨ ᱛᱮᱦᱮᱧ ᱜᱮ ᱥᱚᱢᱚᱭ ᱟᱨ ᱚᱠᱛᱮ ᱠᱟᱱᱟ, ᱤᱥᱥᱚᱨ ᱴᱷᱮᱡ ᱛᱮᱦᱮᱧ ᱦᱤᱡᱩᱜ ᱢᱮ᱾ ᱤᱥᱥᱚᱨ ᱴᱷᱮᱡ ᱛᱟᱦᱮᱸ ᱠᱟᱛᱮ ᱩᱱᱤ ᱥᱚᱭᱛᱟᱱ ᱛᱤᱸᱜᱩ ᱫᱟᱨᱟᱢᱮᱢ, ᱩᱱᱤ ᱛᱤᱸᱜᱩ ᱫᱟᱱᱟᱝᱮᱢ, ᱡᱮᱢᱚᱱ ᱟᱢ ᱴᱷᱮᱡ ᱠᱷᱚᱡ ᱮ ᱫᱟᱹᱲ ᱟᱨ ᱟᱯᱮᱭᱟᱜ ᱜᱷᱟᱨᱚᱸᱡᱽ ᱨᱮ, ᱟᱯᱮᱭᱟᱜ ᱯᱚᱨᱤᱵᱟᱨ ᱨᱮ ᱥᱩᱞᱩᱠ ᱦᱤᱡᱩᱜ ᱟᱨ ᱟᱢ ᱫᱚ ᱢᱤᱫᱴᱮᱱ ᱢᱟᱨᱥᱟᱞ ᱨᱮᱱ ᱜᱤᱫᱽᱨᱟᱹᱢ ᱦᱩᱭᱩᱜ᱾ ᱱᱚᱣᱟ ᱛᱮᱦᱮᱧᱟᱜ ᱯᱟᱴ ᱟᱵᱚᱭ ᱞᱟᱹᱭ ᱵᱚᱱ ᱠᱟᱱᱟ᱾ ᱱᱚᱣᱟ ᱟᱵᱚᱣᱟᱜ ᱡᱤᱭᱚᱱ ᱨᱮ ᱟᱹᱰᱤ ᱡᱟᱹᱨᱩᱲᱟᱜ ᱠᱟᱱᱟ᱾ ᱟᱢ ᱛᱚᱨᱡᱚᱢᱟᱭ ᱢᱮ᱾ ᱤᱥᱥᱚᱨᱟᱜ ᱱᱚᱣᱟ ᱠᱟᱛᱷᱟ ᱟᱢ ᱟᱢᱟᱜ ᱢᱚᱱ ᱚᱱᱛᱚᱨ ᱨᱮ ᱫᱚᱦᱚ ᱠᱟᱛᱮ ᱟᱢ ᱢᱚᱛᱚᱡ ᱨᱮ ᱦᱩᱫᱤᱥ ᱢᱮ᱾ ᱟᱨ ᱛᱮᱦᱮᱧᱟᱜ ᱱᱚᱣᱟ ᱯᱟᱴ ᱦᱚᱛᱮ ᱛᱮ ᱟᱢ ᱡᱩᱫᱤ ᱢᱤᱫᱴᱮᱱ ᱦᱚᱸ ᱠᱟᱹᱴᱤᱡ ᱢᱟᱪᱷᱟ ᱠᱟᱛᱷᱟ ᱡᱩᱫᱤ ᱜᱟᱰᱟᱣ ᱠᱟᱜ ᱢᱮ ᱠᱷᱟᱡ, ᱢᱤᱫᱴᱮᱱ ᱦᱚᱸ ᱠᱟᱹᱴᱤᱡ ᱢᱟᱪᱷᱟ ᱠᱟᱛᱷᱟ ᱡᱩᱫᱤ ᱟᱢ ᱦᱩᱫᱤᱥ ᱦᱮᱡ ᱠᱟᱜ ᱢᱮ ᱠᱷᱟᱡ, ᱟᱢ ᱢᱚᱛᱚᱡ ᱨᱮ ᱥᱮᱱ ᱠᱟᱛᱮ ᱠᱚᱭ ᱡᱚᱝ ᱢᱮ᱾ ᱤᱥᱥᱚᱨᱟᱜ ᱢᱤᱫᱴᱮᱡ ᱠᱟᱹᱞᱤ ᱥᱚᱱᱚᱛ ᱠᱟᱛᱷᱟ ᱯᱟᱲᱦᱟᱣ ᱢᱮ ᱟᱨ ᱠᱚᱭ ᱡᱚᱝ ᱢᱮ᱾ ᱧᱮᱞ ᱢᱮ ᱟᱢᱟᱜ ᱜᱷᱟᱨᱚᱸᱡᱽ ᱨᱮ, ᱧᱮᱞ ᱢᱮ ᱟᱢᱟᱜ ᱡᱤᱭᱚᱱ ᱨᱮ ᱵᱚᱫᱚᱞ ᱦᱤᱡᱩᱜᱼᱟ ᱟᱨ ᱨᱟᱹᱥᱠᱟᱹᱢ ᱟᱹᱭᱠᱟᱹᱣᱟ᱾ ᱟᱨ ᱥᱩᱞᱩᱠ, ᱤᱥᱥᱚᱨᱟᱜ ᱢᱟᱨᱥᱟᱞ, ᱡᱤᱥᱩ ᱢᱟᱹᱥᱤᱣᱟᱜ ᱢᱟᱨᱥᱟᱞ ᱫᱚ ᱟᱢ ᱴᱷᱮᱡ ᱦᱤᱡᱩᱜᱼᱟ ᱟᱨ ᱟᱢ ᱫᱚ ᱢᱤᱫᱴᱮᱱ ᱫᱟᱱ ᱟᱹᱱᱤᱡ ᱜᱤᱫᱽᱨᱟᱹᱢ ᱦᱩᱭᱩᱜᱼᱟ᱾ ᱱᱚᱣᱟ ᱛᱮᱦᱮᱧ ᱤᱧ ᱤᱥᱥᱚᱨ ᱨᱮᱱ ᱜᱩᱛᱤ ᱦᱩᱭ ᱠᱟᱛᱮ ᱤᱧ ᱞᱟᱹᱭᱟᱢ ᱠᱟᱱᱟ, ᱯᱨᱚᱵᱷᱩ ᱡᱤᱥᱩ ᱢᱟᱹᱥᱤ ᱟᱢᱮ ᱫᱩᱞᱟᱹᱲ ᱢᱮᱭᱟ᱾ ᱯᱨᱚᱵᱷᱩ ᱡᱤᱥᱩ ᱢᱟᱹᱥᱤ ᱨᱳᱡᱽ ᱮ ᱦᱚᱦᱚᱣᱟᱢ ᱠᱟᱱᱟ, ᱮ ᱜᱤᱫᱽᱨᱟᱹ, ᱤᱧ ᱨᱮᱱ ᱫᱩᱞᱟᱹᱲᱤᱭᱟᱹ ᱜᱤᱫᱽᱨᱟᱹ, ᱮ ᱤᱧ ᱨᱮᱱ ᱫᱩᱞᱟᱹᱲᱤᱭᱟᱹ ᱦᱚᱯᱚᱱ ᱟᱨ ᱦᱚᱯᱚᱱ ᱮᱨᱟ ᱠᱚ, ᱤᱧ ᱴᱷᱮᱱ ᱦᱤᱡᱩᱜ ᱯᱮ᱾ ᱩᱱᱤ ᱫᱚ ᱟᱵᱚ ᱞᱟᱹᱜᱤᱫ ᱥᱟᱯᱲᱟᱣ ᱟᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱱᱚᱣᱟ ᱫᱷᱟᱹᱨᱛᱤ ᱨᱮᱭᱟᱜ ᱥᱮ ᱨᱤᱪ ᱨᱚᱝ ᱥᱮ ᱵᱟᱹᱜᱤ ᱠᱟᱛᱮ ᱠᱟᱹᱭ ᱜᱷᱟᱹᱴ ᱠᱷᱚᱱ ᱱᱚᱣᱟ ᱛᱤ ᱵᱚᱱ ᱥᱟᱯᱷᱟᱭᱟ, ᱥᱚᱭᱛᱟᱱ ᱵᱚᱱ ᱛᱤᱸᱜᱩ ᱫᱟᱱᱟᱝᱮᱭᱟ, ᱡᱮᱢᱚᱱ ᱩᱱᱤ ᱫᱚ ᱟᱵᱚ ᱴᱷᱮᱡ ᱠᱷᱚᱱ ᱫᱟᱹᱲ ᱟᱨ ᱜᱷᱟᱨᱚᱸᱡᱽ ᱨᱮᱫᱚ ᱥᱩᱞᱩᱠ ᱦᱤᱡᱩᱜ, ᱱᱚᱝᱠᱟ ᱩᱱᱤ ᱥᱟᱱᱟᱭᱮᱫᱮ ᱠᱟᱱᱟ᱾ ᱛᱮᱦᱮᱧᱟᱜ ᱱᱚᱣᱟ ᱯᱟᱴ ᱫᱤᱥᱟᱹᱭ ᱛᱩᱞᱩᱡ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱮ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱱᱚᱣᱟ ᱥᱚᱱᱚᱛ ᱠᱟᱛᱷᱟ ᱚᱠᱟ ᱞᱮ ᱯᱟᱲᱦᱟᱣ ᱠᱟᱜ ᱟᱨ ᱞᱮ ᱟᱸᱡᱚᱢ ᱠᱟᱜ, ᱢᱤᱢᱤᱫ ᱵᱚᱭᱦᱟ ᱢᱤᱥᱨᱟ ᱠᱚ, ᱛᱮᱦᱮᱧ ᱫᱚ ᱡᱩᱣᱟᱹᱱ ᱵᱚᱭᱦᱟ ᱠᱚ, ᱡᱩᱣᱟᱹᱱ ᱢᱤᱥᱨᱟ ᱠᱚᱠᱚ ᱧᱮᱞᱮᱫ ᱠᱟᱱ, ᱫᱷᱟᱹᱨᱛᱤ ᱨᱮᱱ ᱡᱟᱦᱟᱸᱭ ᱢᱟᱱᱣᱟ ᱜᱮ ᱡᱟᱦᱟᱱᱟᱜ ᱯᱚᱫ ᱨᱮᱜᱮ ᱢᱮᱱᱟᱭ, ᱛᱮᱦᱮᱧ ᱱᱚᱣᱟ ᱥᱚᱢᱵᱟᱫ ᱮ ᱟᱸᱡᱚᱢᱮᱫ ᱠᱟᱱ, ᱩᱱᱤᱭᱟᱜ ᱢᱚᱱ ᱚᱱᱛᱚᱨ ᱨᱮ ᱟᱢᱜᱮ ᱠᱟᱹᱢᱤᱭ ᱢᱮ᱾ ᱮ ᱤᱥᱥᱚᱨ ᱵᱟᱵᱟ, ᱫᱟᱭᱟᱜ ᱢᱮ᱾ ᱩᱱᱠᱩ ᱠᱚᱣᱟᱜ ᱜᱷᱟᱨᱚᱸᱡᱽ ᱨᱮ, ᱩᱱᱠᱩ ᱠᱚᱣᱟᱜ ᱯᱟᱲᱦᱟᱜ ᱡᱤᱭᱚᱱ ᱨᱮ, ᱩᱱᱠᱩ ᱠᱚᱣᱟᱜ ᱠᱟᱹᱢᱤ ᱠᱟᱹᱥᱱᱤ ᱡᱤᱭᱚᱱ ᱨᱮ ᱟᱢ ᱫᱟᱭᱟ ᱟᱠᱚ ᱢᱮ, ᱦᱚᱨ ᱟᱠᱚ ᱢᱮ, ᱥᱩᱞᱩᱠ ᱟᱠᱚ ᱢᱮ᱾ ᱡᱟᱣ ᱫᱚ ᱟᱢᱟᱜ ᱥᱚᱱᱚᱛ ᱠᱟᱛᱷᱟ ᱠᱚ ᱞᱟᱲᱪᱟ ᱟᱨ ᱢᱚᱱ ᱚᱱᱛᱚᱨ ᱨᱮᱠᱚ ᱫᱚᱦᱚᱭ᱾ ᱱᱚᱣᱟ ᱠᱚᱭ ᱡᱚᱝ ᱛᱮ ᱥᱟᱨᱦᱟᱣ ᱠᱚ ᱢᱮ, ᱠᱚᱭ ᱠᱟᱜ ᱢᱮᱭᱟ ᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱹᱰᱤ ᱢᱚᱡᱽ ᱵᱚᱱ ᱟᱹᱭᱠᱟᱹᱣ ᱠᱟᱜ ᱠᱷᱟᱡ, ᱟᱢ ᱡᱟᱦᱟᱱᱟᱜ ᱥᱟᱣᱟᱞ ᱢᱮᱱᱟᱜ ᱠᱷᱟᱱ ᱠᱚᱢᱮᱱᱴ ᱫᱟᱲᱮᱭᱟᱜᱼᱟ᱾ ᱟᱨ ᱱᱤᱛ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱯᱮ, ᱡᱮᱢᱚᱱ ᱨᱳᱡᱽ ᱦᱤᱞᱳᱜ ᱱᱚᱝᱠᱟᱱᱟᱜ ᱱᱳᱴᱤᱯᱷᱤᱠᱮᱥᱚᱱ ᱯᱮ ᱧᱟᱢ ᱟᱨ ᱤᱥᱥᱚᱨ ᱛᱩᱞᱩᱡ ᱛᱟᱲᱟᱢᱚᱜ ᱨᱮᱭᱟᱜ ᱢᱤᱫᱴᱮᱱ ᱟᱹᱛ ᱟᱨ ᱚᱠᱛᱮᱢ ᱧᱟᱢ᱾ ᱤᱥᱥᱚᱨ ᱜᱮ ᱟᱯᱮ ᱛᱩᱞᱩᱡ ᱮ ᱛᱟᱦᱮᱱ ᱢᱟ᱾ ᱢᱟ ᱟᱯᱮᱭᱟᱜ ᱜᱷᱟᱨᱚᱸᱡᱽ ᱨᱮ ᱡᱚᱛᱚ ᱦᱚᱲ ᱥᱩᱞᱩᱠ ᱛᱮ ᱛᱟᱦᱮᱱ ᱯᱮ, ᱜᱤᱫᱟᱹᱨ ᱯᱤᱫᱟᱹᱨ ᱡᱩᱨᱤ ᱯᱟᱹᱨᱤ ᱢᱤᱞᱟᱹᱣ ᱠᱟᱛᱮ ᱢᱟ ᱠᱚᱭ ᱡᱚᱝ ᱯᱮ᱾ ᱟᱨ ᱯᱨᱚᱵᱷᱩ ᱡᱤᱥᱩ ᱢᱟᱹᱥᱤᱭᱟᱜ ᱚᱠᱟ ᱦᱤᱡᱩᱜ ᱫᱤᱱ ᱠᱟᱱ, ᱱᱚᱝᱠᱟᱱᱟᱜ ᱟᱥ ᱫᱚᱦᱚ ᱠᱟᱛᱮ ᱟᱵᱚ ᱫᱚ ᱥᱟᱯᱲᱟᱜ ᱨᱮ ᱢᱮᱱᱟᱜ ᱵᱚᱱᱟ᱾ ᱱᱚᱝᱠᱟᱱᱟᱜ ᱟᱥ ᱫᱚᱦᱚ ᱠᱟᱛᱮ ᱢᱟ ᱡᱚᱛᱚ ᱦᱚᱲ ᱤᱥᱥᱚᱨ ᱜᱚᱲᱚ ᱟᱨ ᱵᱷᱚᱨ ᱵᱚᱱ ᱢᱟ᱾ ᱟᱨᱦᱚᱸ ᱢᱤᱫᱴᱮᱱ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱤᱱᱟᱹ ᱦᱟᱹᱵᱤᱡ ᱢᱟ ᱡᱚᱛᱚ ᱠᱚ ᱡᱤᱥᱩ ᱢᱟᱨᱟᱝ᱾